ᱵᱟᱦᱟᱫᱩᱨ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱱᱚᱣᱟ ᱥᱟᱶᱛᱮ ᱚᱠᱟ ᱟᱹᱵᱤᱱ ᱢᱤᱭᱩᱡᱤᱥᱤᱭᱟᱱ ᱛᱷᱚᱢᱟᱥ᱾ ᱢᱤᱭᱩᱡᱤᱥᱤᱭᱟᱱ ᱛᱷᱚᱢᱟᱥ᱾ ᱦᱳᱭ, ᱟᱹᱵᱤᱱ ᱦᱚᱸ ᱡᱚᱦᱟᱨ ᱜᱮ᱾ ᱡᱚᱦᱟᱨ ᱜᱮ᱾ ᱟᱫᱚ ᱟᱹᱰᱤ ᱴᱟᱴᱠᱟ ᱜᱮ ᱱᱚᱰᱮ ᱨᱮᱥᱴᱩᱨᱮᱱᱴ ᱥᱟᱢᱱᱟ ᱨᱮᱫᱚ ᱟᱹᱵᱤᱱ ᱫᱚ᱾ ᱚᱱᱟ ᱠᱷᱟᱱ ᱫᱚ ᱨᱮᱥᱴᱩᱨᱮᱱᱴ᱾ ᱦᱳᱭ, ᱦᱳᱭ, ᱨᱮᱥᱴᱩᱨᱮᱱᱴ᱾ ᱨᱮᱥᱴᱩᱨᱮᱱᱴ ᱥᱟᱢᱱᱟ ᱨᱮ ᱛᱤᱸᱜᱩ ᱨᱮᱱᱟᱜ ᱠᱟᱨᱚᱱ ᱫᱚ ᱦᱩᱭᱩᱜ ᱠᱟᱱᱟ, ᱫᱟᱠᱟ ᱨᱮᱸᱜᱮᱡ ᱠᱮᱫ ᱞᱤᱧᱟ ᱫᱚᱢᱮ ᱡᱳᱨ, ᱵᱩᱡᱷᱟᱹᱣ ᱥᱮ? ᱦᱳᱭ, ᱦᱳᱭ᱾ ᱛᱚ ᱠᱟᱹᱴᱤᱡ ᱵᱚᱞᱚ ᱦᱩᱭᱱᱟ, ᱦᱳᱴᱮᱞ ᱦᱮᱱᱟᱜ ᱠᱟᱜᱼᱟ, ᱚᱱᱛᱮ ᱵᱷᱤᱛᱤᱨ ᱥᱮᱫ ᱨᱮ ᱫᱟᱠᱟ ᱠᱚ ᱮᱢᱚᱜ ᱠᱟᱱᱟ, ᱵᱩᱡᱷᱟᱹᱣ ᱥᱮ? ᱦᱳᱭ᱾ ᱚᱸᱰᱮ ᱜᱮ ᱫᱟᱠᱟ ᱠᱚ ᱠᱟᱹᱴᱤᱡ, ᱦᱟᱹᱠᱩ ᱩᱛᱩ ᱥᱟᱞᱟᱜ ᱫᱟᱠᱟ ᱞᱤᱧ ᱡᱚᱢ ᱧᱚᱜ᱾ ᱡᱚᱢ ᱦᱟᱹᱠᱩ ᱢᱤᱞᱚᱜᱼᱟ? ᱦᱳᱭ, ᱦᱳᱭ, ᱦᱟᱹᱠᱩ᱾ ᱦᱚᱸ, ᱦᱚᱸ᱾ ᱛᱤᱱᱟᱹᱜ ᱛᱮ ᱯᱟᱲᱟᱣᱮᱱᱟ ᱦᱟᱹᱠᱩ ᱢᱤᱞᱚᱜ ᱫᱚ? ᱚᱱᱟ ᱠᱷᱚᱱ 150 ᱴᱟᱠᱟ ᱠᱟᱛᱮ᱾ 150 ᱴᱟᱠᱟ᱾ ᱛᱚᱵᱮ ᱠᱷᱟᱱ ᱦᱟᱭ ᱯᱷᱟᱭ᱾ VIP, ᱦᱟᱭ ᱯᱷᱟᱭ᱾ ᱦᱳᱭ, ᱦᱳᱭ, ᱦᱳᱭ᱾ ᱥᱮ? ᱱᱚᱣᱟ ᱫᱚ ᱧᱮᱞ ᱵᱤᱱ ᱱᱚᱣᱟ᱾ ᱦᱳᱭ, ᱦᱳᱭ, ᱦᱳᱭ᱾ ᱠᱷᱟᱹᱞᱤ ᱠᱟᱨ ᱜᱟᱹᱰᱤ ᱛᱮᱜᱮ ᱠᱚ ᱦᱤᱡᱩᱜ ᱠᱟᱱᱟ, ᱵᱩᱡᱷᱟᱹᱣ? ᱦᱳᱭ, ᱦᱳᱭ᱾ ᱱᱟᱥᱮᱱᱟᱜ ᱛᱟᱭᱚᱢ ᱧᱚᱜᱚᱜ ᱵᱤᱱ᱾ ᱦᱮᱸ, ᱦᱮᱸ᱾ ᱱᱟᱥᱮᱱᱟᱜ ᱛᱟᱭᱚᱢ ᱧᱚᱜᱚᱜ ᱵᱤᱱ᱾ ᱦᱮᱸ, ᱛᱟᱭᱚᱢ ᱧᱚᱜ ᱮᱱᱟᱞᱤᱧ᱾ ᱟᱪᱪᱷᱟ᱾ ᱱᱚᱰᱮ ᱫᱚ ᱱᱚᱜᱼᱚ ᱠᱟᱨ ᱜᱟᱹᱰᱤ ᱵᱤᱱ ᱧᱮᱞᱮᱫ ᱫᱚ? ᱦᱚᱸ, ᱠᱟᱨ ᱜᱟᱹᱰᱤ᱾ ᱱᱚᱣᱟ ᱠᱟᱨ ᱜᱟᱹᱰᱤ ᱠᱚᱛᱮ ᱜᱮ ᱦᱚᱲ ᱫᱚ ᱦᱟᱸᱜ ᱡᱚᱡᱚᱢ ᱫᱚᱠᱚ ᱦᱤᱡᱩᱜ ᱠᱟᱱᱟ, ᱵᱩᱡᱷᱟᱹᱣ? ᱦᱮᱸ, ᱦᱳᱭ᱾ ᱛᱚ ᱢᱚᱴᱟᱢᱩᱴᱤ ᱟᱹᱞᱤᱧ ᱦᱟᱸᱜ ᱠᱟᱨ ᱜᱟᱹᱰᱤ ᱛᱮᱜᱮ ᱟᱹᱞᱤᱧ ᱦᱚᱸᱞᱤᱧ ᱦᱮᱡ ᱟᱠᱟᱱᱟ᱾ ᱦᱚᱸ, ᱦᱚᱸ᱾ ᱟᱫᱚ ᱱᱚᱰᱮ ᱠᱟᱹᱴᱤᱡ ᱞᱤᱧ ᱛᱤᱸᱜᱩ ᱟᱠᱟᱱᱟ, ᱵᱩᱡᱷᱟᱹᱣ? ᱟᱪᱪᱷᱟ, ᱟᱹᱵᱤᱱᱟᱜ ᱜᱟᱹᱰᱤ ᱫᱚ ᱱᱚᱣᱟ ᱥᱮ ᱚᱠᱟ? ᱵᱟᱝ, ᱦᱮᱸ, ᱦᱮᱸ᱾ ᱚ, ᱱᱚᱛᱮ, ᱱᱚᱛᱮ ᱨᱮ᱾ ᱦᱚᱸ, ᱧᱮᱞ ᱠᱮᱜᱼᱟ ᱵᱤᱱ? ᱦᱚᱸ, ᱧᱮᱞᱚᱜ ᱠᱟᱱᱟ, ᱧᱮᱞᱚᱜ ᱠᱟᱱᱟ᱾ ᱱᱚᱛᱮ ᱫᱮᱠᱷᱟᱣ ᱵᱤᱱ, ᱱᱚᱛᱮ᱾ ᱦᱚᱸ᱾ ᱟᱹᱞᱤᱧ ᱫᱚ ᱦᱚᱸ, ᱢᱟ ᱛᱷᱚᱢᱟᱥ ᱫᱟ ᱵᱟᱦᱟᱫᱩᱨ ᱜᱚᱢᱠᱮ ᱴᱷᱮᱱ ᱛᱤᱸᱜᱩ᱾ ᱱᱚᱛᱮ ᱦᱤᱡᱩᱜ ᱵᱤᱱ᱾ ᱟᱹᱞᱤᱧᱟᱜ ᱢᱮᱱ ᱠᱟᱨᱚᱱ ᱫᱚ ᱦᱩᱭᱩᱜ ᱠᱟᱱᱟ, ᱱᱚᱰᱮ ᱦᱮᱡ ᱨᱮᱱᱟᱜ ᱠᱟᱨᱚᱱ ᱫᱚ ᱟᱹᱞᱤᱧ ᱫᱚ ᱠᱳᱞᱠᱟᱛᱟ ᱞᱤᱧ ᱪᱟᱞᱟᱜ ᱠᱟᱱᱟ᱾ ᱠᱳᱞᱠᱟᱛᱟ ᱵᱤᱱ ᱪᱟᱞᱟᱜ ᱠᱟᱱᱟ? ᱦᱳᱭ, ᱦᱳᱭ᱾ ᱠᱳᱞᱠᱟᱛᱟ ᱞᱤᱧ ᱪᱟᱞᱟᱜ ᱠᱟᱱᱟ, ᱛᱚ ᱠᱳᱞᱠᱟᱛᱟ ᱨᱮ ᱯᱮᱲᱟ ᱦᱤᱨᱤ ᱞᱮᱠᱟ᱾ ᱯᱮᱲᱟ ᱦᱤᱨᱤ ᱪᱟᱞᱟᱜ ᱠᱟᱱᱟ ᱵᱤᱱ? ᱯᱮᱲᱟ ᱦᱤᱨᱤ ᱞᱮᱠᱟ ᱞᱤᱧ ᱥᱮᱱᱚᱜ ᱠᱟᱱᱟ᱾ ᱠᱳᱞᱠᱟᱛᱟ ᱢᱟ ᱦᱟᱸᱜ ᱟᱨᱦᱚᱸ ᱥᱟᱺᱜᱤᱧ ᱜᱮᱭᱟ ᱱᱚᱰᱮ ᱠᱷᱚᱱ᱾ ᱦᱳᱭ, ᱱᱚᱰᱮ ᱠᱷᱚᱱ ᱫᱚ ᱥᱟᱺᱜᱤᱧ ᱜᱮᱭᱟ ᱟᱨᱦᱚᱸ᱾ ᱛᱚ ᱟᱨᱦᱚᱸ ᱥᱟᱺᱜᱤᱧ ᱜᱮᱭᱟ᱾ ᱟᱹᱵᱤᱱ ᱢᱚᱴᱟᱢᱩᱴᱤ ᱟᱹᱵᱤᱱ ᱞᱟᱜᱟᱣ ᱜᱚᱫᱚᱜ ᱢᱮᱭᱟ 8ᱴᱟ ᱜᱟᱱ ᱞᱟᱜᱟᱣ ᱜᱚᱫᱚᱜᱼᱟ᱾ ᱚᱠᱟ? ᱢᱟᱱᱮ ᱤᱧ ᱫᱚ ᱵᱟᱝᱟ, ᱠᱳᱞᱠᱟᱛᱟ ᱦᱟᱸᱜ ᱞᱤᱧ ᱥᱮᱴᱮᱨ ᱜᱚᱫᱟ ᱟᱨ ᱢᱤᱫ ᱵᱟᱨ ᱜᱷᱚᱱᱴᱟ ᱵᱷᱤᱛᱤᱨ ᱨᱮᱞᱤᱧ ᱥᱮᱴᱮᱨ ᱜᱚᱫᱟ᱾ ᱟᱪᱪᱷᱟ, ᱟᱪᱪᱷᱟ, ᱟᱪᱪᱷᱟ᱾ ᱦᱩᱭᱱᱟ? ᱦᱳᱭ᱾ ᱛᱚ ᱥᱮᱴᱮᱨᱮᱱ ᱯᱚᱨᱮ ᱦᱟᱸᱜ ᱟᱫᱚ ᱚᱱᱟ ᱠᱷᱟᱹᱛᱤᱨ ᱨᱮᱸᱜᱮᱡ ᱞᱤᱧᱟ ᱯᱟᱞᱮ ᱦᱟᱸᱜ ᱚᱸᱰᱮ ᱥᱮᱴᱮᱨ ᱠᱟᱛᱮ᱾ ᱦᱳᱭ, ᱦᱳᱭ᱾ ᱱᱚᱰᱮ ᱠᱟᱹᱴᱤᱡ ᱡᱚᱢ ᱛᱚᱨᱟ ᱦᱩᱭᱱᱟ᱾ ᱟᱪᱪᱷᱟ, ᱠᱳᱞᱠᱟᱛᱟ ᱥᱮᱱ ᱫᱚ ᱯᱩᱨᱟᱹ ᱠᱳᱞᱠᱟᱛᱟ ᱩᱛᱟᱹᱨ ᱥᱮ ᱠᱳᱞᱠᱟᱛᱟ ᱯᱟᱨᱚᱢ ᱦᱩᱭᱩᱜᱼᱟ? ᱠᱳᱞᱠᱟᱛᱟ ᱠᱷᱚᱡ ᱫᱚ ᱦᱟᱱᱛᱮ ᱜᱮ ᱥᱟᱺᱜᱤᱧ ᱜᱮ᱾ ᱟᱨ ᱯᱟᱨᱚᱢ ᱦᱩᱭᱩᱜᱼᱟ? ᱟᱨ ᱟᱫᱚ ᱚᱠᱟ ᱞᱮᱠᱟᱱᱟᱜ ᱯᱮᱲᱟ ᱱᱚᱰᱮ ᱫᱚ ᱟᱹᱵᱤᱱ ᱫᱚ? 24 ᱱᱚᱨᱛᱷ ᱯᱟᱨᱜᱟᱱᱟ ᱰᱤᱥᱴᱨᱤᱠᱴ ᱯᱟᱲᱟᱜ ᱠᱟᱱᱟ ᱚᱱᱟ ᱫᱚ᱾ ᱟᱪᱪᱷᱟ, ᱟᱪᱪᱷᱟ᱾ ᱟᱨ ᱚᱱᱟ ᱡᱟᱭᱜᱟ ᱧᱩᱛᱩᱢ ᱫᱚ ᱦᱩᱭᱩᱜ ᱠᱟᱱᱟ ᱵᱚᱱᱜᱟ ᱠᱚ ᱢᱮᱛᱟᱜ ᱠᱟᱱᱟ, ᱵᱩᱡᱷᱟᱹᱣ? ᱟᱪᱪᱷᱟ, ᱟᱪᱪᱷᱟ᱾ ᱚᱸᱰᱮ ᱦᱟᱸᱜ ᱪᱟᱞᱟᱣ ᱦᱩᱭᱩᱜ ᱠᱟᱱᱟ ᱠᱳᱞᱠᱟᱛᱟ ᱠᱷᱚᱡ ᱟᱨᱦᱚᱸ 60-70᱾ ᱟᱫᱚ ᱱᱚᱰᱮ ᱫᱚ ᱱᱟᱦᱟᱜ ᱚᱠᱟ ᱞᱮᱠᱟ ᱯᱮᱲᱟ ᱛᱟᱯᱮ ᱟᱯᱮ ᱫᱚ? ᱦᱳᱭ, ᱟᱫᱚ ᱦᱟᱸᱜ ᱢᱟᱹᱭ ᱜᱤᱫᱽᱨᱟᱹ ᱞᱮ ᱡᱟᱶᱟᱭ ᱠᱟᱫᱮ᱾ ᱢᱟᱹᱭ ᱜᱤᱫᱽᱨᱟᱹ ᱯᱮ ᱡᱟᱶᱟᱭ ᱠᱟᱫᱮᱭᱟ? ᱚᱸᱰᱮ ᱜᱮ ᱠᱟᱹᱴᱤᱡ᱾ ᱟᱨ ᱟᱹᱵᱤᱱ ᱤᱧ ᱦᱟᱣ? ᱦᱳᱭ, ᱵᱟᱹᱦᱩ ᱫᱟᱠᱟ ᱡᱚᱢ ᱞᱮ ᱪᱟᱞᱟᱜ ᱠᱟᱱᱟ᱾ ᱚ, ᱟᱪᱪᱷᱟ᱾ ᱛᱚᱵᱮ ᱠᱷᱟᱱ ᱢᱟ ᱥᱟᱸᱜᱮ ᱜᱮᱯᱮ ᱪᱟᱞᱟᱜ ᱠᱟᱱᱟ᱾ ᱦᱚᱸ, ᱥᱟᱸᱜᱮ ᱜᱮᱞᱮ ᱪᱟᱞᱟᱜ ᱠᱟᱱᱟ᱾ ᱟᱹᱞᱤᱧ ᱥᱴᱟᱯ ᱠᱚ ᱟᱨᱦᱚᱸ ᱦᱮᱱᱟᱜ ᱠᱚᱣᱟ ᱛᱚ, ᱦᱟᱱᱛᱮ ᱫᱮᱠᱷᱟᱣ ᱵᱤᱱ᱾ ᱦᱚᱸ, ᱦᱚᱸ, ᱦᱚᱸ᱾ ᱦᱟᱱᱛᱮ ᱫᱮᱠᱷᱟᱣ ᱵᱤᱱ᱾ ᱦᱚᱸ, ᱦᱚᱸ᱾ ᱧᱮᱞ ᱧᱟᱢᱮᱫ ᱠᱚᱣᱟ ᱵᱤᱱ? ᱛᱚᱵᱮ ᱠᱷᱟᱱ ᱟᱯᱮ ᱨᱮᱱ ᱥᱴᱟᱯ ᱠᱚ ᱥᱟᱞᱟᱜ ᱦᱚᱸ ᱠᱟᱹᱡ ᱨᱚᱯᱚᱲ ᱧᱚᱜ ᱦᱩᱭᱩᱜᱼᱟ ᱛᱚ? ᱨᱚᱯᱚᱲ ᱩᱱᱠᱩ ᱵᱤᱡᱤ ᱨᱮ ᱦᱮᱱᱟᱜ ᱠᱚᱣᱟ, ᱩᱱᱠᱩ ᱪᱟᱞᱟᱜ ᱫᱚ ᱪᱮᱫ ᱵᱤᱱ ᱨᱚᱯᱚᱲᱟ? ᱦᱚᱸ, ᱦᱚᱸ, ᱦᱚᱸ᱾ ᱟᱹᱞᱤᱧ ᱪᱟᱞᱟᱜ ᱱᱚᱜᱼᱚᱭ ᱞᱤᱧ ᱨᱚᱯᱚᱲᱟ, ᱱᱩᱠᱤᱱ ᱜᱚᱢᱠᱮ ᱛᱟᱹᱠᱤᱱ, ᱱᱩᱠᱤᱱ ᱱᱩᱠᱤᱱ ᱦᱚᱸ ᱟᱹᱞᱤᱧ ᱨᱮᱱ ᱥᱴᱟᱯ ᱜᱮ᱾ ᱚ, ᱱᱩᱠᱤᱱ ᱦᱚᱸ ᱵᱟ? ᱦᱳᱭ᱾ ᱟᱹᱞᱤᱧ ᱞᱤᱧ ᱵᱷᱟᱹᱵᱤᱭᱟ ᱚᱠᱚᱭ ᱢᱤᱫᱴᱮᱱ ᱚᱠᱚᱭ ᱡᱩᱜᱤ ᱦᱮᱡ ᱠᱟᱛᱮ ᱛᱤᱸᱜᱩᱭᱮᱱᱟ᱾ ᱵᱟᱝᱟ, ᱵᱟᱝ, ᱱᱚᱝᱠᱟ ᱠᱚᱫᱚ ᱵᱟᱝᱟ᱾ ᱱᱩᱭ ᱦᱚᱸ ᱟᱹᱞᱤᱧ ᱥᱴᱟᱯ ᱜᱮ᱾ ᱟᱪᱪᱷᱟ, ᱟᱪᱪᱷᱟ᱾ ᱦᱳᱭ᱾ ᱦᱳᱭ᱾ ᱡᱚᱦᱟᱨ, ᱡᱚᱦᱟᱨ᱾ ᱦᱳᱭ, ᱡᱚᱦᱟᱨ, ᱡᱚᱦᱟᱨ ᱜᱮ, ᱡᱚᱦᱟᱨ ᱜᱮ᱾ ᱦᱳᱭ, ᱦᱳᱭ᱾ ᱦᱳᱭ᱾ ᱟᱪᱪᱷᱟ, ᱱᱩᱠᱤᱱᱟᱜ ᱜᱚᱢᱠᱮᱭᱟᱜ ᱧᱩᱛᱩᱢ ᱞᱟᱹᱭ ᱠᱟᱹᱡ ᱞᱟᱹᱭ᱾ ᱩᱯᱨᱩᱢ ᱫᱚ ᱠᱤᱥᱩᱱ ᱢᱩᱨᱢᱩ ᱠᱚ ᱢᱮᱛᱟᱭᱟ᱾ ᱠᱤᱥᱩᱱ ᱢᱩᱨᱢᱩ ᱵᱟ? ᱱᱩᱠᱤᱱ ᱦᱚᱸ ᱢᱤᱫᱴᱮᱱ ᱟᱨᱴᱤᱥᱴ ᱠᱟᱱᱟ ᱠᱤᱱ᱾ ᱦᱳᱭ᱾ ᱢᱮᱱᱠᱷᱟᱱ ᱱᱩᱠᱤᱱ ᱫᱚ ᱟᱨᱴᱤᱥᱴ, ᱦᱚᱸᱜᱼᱚᱭ ᱱᱚᱣᱟ ᱟᱨᱴᱤᱥᱴ᱾ ᱦᱚᱸ, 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 ᱪᱤᱛᱨᱟᱝᱠᱚᱱ ᱚᱱᱠᱟ ᱜᱮ᱾ ᱦᱚᱸ, ᱰᱨᱚᱭᱤᱝ, ᱟᱪᱪᱷᱟ᱾ Drawing artist. ᱦᱚᱸ, ᱦᱚᱸ, ᱦᱚᱸ᱾ ᱱᱚᱣᱟ ᱫᱚ ᱦᱟᱸᱜ ᱮᱱᱮᱡ ᱫᱷᱟᱨᱮ ᱨᱮ ᱱᱚᱣᱟ ᱦᱳᱴᱮᱞ ᱫᱚ ᱦᱮᱱᱟᱜᱼᱟ, ᱚᱱᱛᱮ ᱫᱮᱠᱷᱟᱣ ᱟᱨ ᱱᱩᱭ ᱜᱤᱫᱽᱨᱟᱹ ᱫᱚ ᱱᱟᱦᱟᱜ ᱚᱠᱚᱭ ᱦᱮᱡ ᱮᱱ ᱛᱟᱭᱟ? ᱱᱩᱭ ᱫᱚ, ᱱᱩᱭ ᱫᱚ? ᱱᱩᱭ ᱦᱚᱸ ᱟᱞᱮ ᱥᱴᱟᱯ ᱜᱮ᱾ ᱦᱮᱸ, ᱦᱮᱸ᱾ ᱱᱩᱭ ᱦᱚᱸ ᱟᱞᱮ ᱥᱴᱟᱯ᱾ ᱦᱮᱸ, ᱦᱮᱸ᱾ ᱦᱟᱱᱮ ᱦᱟᱱᱛᱮ ᱫᱮᱠᱷᱟᱣ ᱵᱤᱱ, ᱦᱟᱱᱮ᱾ ᱦᱚᱸ, ᱦᱚᱸ᱾ ᱟᱫᱚ ᱮᱱᱮᱡ ᱫᱷᱟᱨᱮ ᱨᱮ ᱛᱤᱸᱜᱩ ᱦᱩᱭᱩᱜᱼᱟ᱾ ᱦᱳᱭ, ᱮᱱᱮᱡ ᱫᱷᱟᱨᱮ ᱨᱮ, ᱦᱳᱭ᱾ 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 ᱜᱟᱹᱰᱤ ᱢᱚᱴᱚᱨ ᱠᱚ ᱪᱟᱞᱟᱜ ᱠᱟᱱᱟ᱾ ᱦᱳᱭ᱾ ᱟᱫᱚ ᱮᱱᱮᱡ ᱫᱷᱟᱨᱮ ᱨᱮ ᱛᱤᱸᱜᱩ ᱟᱠᱟᱱᱟ᱾ ᱦᱳᱭ᱾ ᱱᱟᱛᱮ ᱫᱮᱠᱷᱟᱣ ᱵᱤᱱ᱾ ᱦᱳᱭ, ᱦᱳᱭ, ᱦᱳᱭ᱾ ᱮᱱᱮᱡ ᱠᱟᱱᱟ ᱥᱮ ᱵᱟᱝᱟ? ᱦᱳᱭ, ᱮᱱᱮᱡ ᱠᱟᱱᱟ, ᱮᱱᱮᱡ ᱠᱟᱱᱟ, ᱮᱱᱮᱡ ᱠᱟᱱᱟ᱾ ᱦᱳᱭ᱾ ᱛᱚ, ᱱᱚᱜᱼᱚ ᱱᱚᱝᱠᱟ ᱠᱟᱛᱷᱟ᱾ ᱦᱳᱭ, ᱦᱳᱭ᱾ ᱴᱷᱤᱠ ᱜᱮᱭᱟ ᱛᱚᱵᱮ, ᱦᱮᱸ? ᱦᱳᱭ, ᱴᱷᱤᱠ ᱜᱮᱭᱟ᱾ ᱢᱟ ᱛᱚᱵᱮ ᱡᱚᱦᱟᱨ ᱜᱮ᱾ ᱢᱟ ᱡᱚᱦᱟᱨ ᱜᱮ᱾ ᱚᱱᱟ ᱵᱚᱱ ᱧᱮᱞ ᱫᱟᱲᱮᱭᱟᱜ ᱠᱟᱱᱟ, ᱱᱚᱣᱟ ᱵᱟᱦᱟᱫᱩᱨ ᱜᱚᱢᱠᱮ ᱛᱟᱹᱠᱤᱱᱟᱜ ᱜᱟᱹᱰᱤ ᱠᱟᱱᱟ᱾ ᱟᱨ ᱱᱚᱣᱟ ᱜᱟᱹᱰᱤ ᱛᱮ ᱱᱩᱠᱩ ᱪᱟᱞᱟᱜ ᱠᱟᱱᱟ ᱠᱚ ᱡᱟᱶᱟᱭ ᱛᱟᱠᱚ ᱚᱲᱟᱜ᱾ ᱛᱚ ᱮᱱᱟᱝ ᱦᱳᱴᱮᱞ ᱨᱮ ᱟᱠᱚ ᱫᱟᱠᱟ ᱡᱚᱢ ᱚᱠᱛᱚ, ᱫᱟᱠᱟ ᱡᱚᱢ ᱯᱚᱨᱮ ᱡᱟᱦᱟᱸ ᱟᱹᱠᱤᱱᱟᱜ ᱠᱷᱟᱹᱱᱰᱭᱟᱹ ᱤᱱᱴᱟᱨᱵᱷᱤᱭᱩᱧ ᱦᱟᱛᱟᱣ ᱞᱮᱜᱼᱟ, ᱱᱚᱣᱟ ᱵᱟᱹᱠᱤ ᱛᱟᱦᱮᱸ ᱞᱮᱱᱟ᱾ ᱛᱚ ᱱᱤᱛ ᱟᱹᱠᱤᱱ ᱴᱷᱮᱱᱤᱧ ᱪᱟᱞᱟᱜ ᱠᱟᱱᱟ, ᱱᱚᱣᱟ ᱠᱷᱚᱡ ᱯᱷᱩᱞ ᱤᱱᱴᱟᱨᱵᱷᱤᱭᱩᱧ ᱦᱟᱛᱟᱣ ᱛᱟᱹᱠᱤᱱᱟ᱾ ᱦᱟᱯᱮ ᱩᱱᱠᱤᱱ ᱟᱹᱠᱤᱱᱟᱜ ᱜᱟᱹᱰᱤ ᱥᱮᱱᱤᱧ ᱪᱟᱞᱟᱣ ᱞᱮᱱ ᱜᱮ᱾ ᱵᱟᱦᱟᱫᱩᱨ ᱜᱚᱢᱠᱮ, ᱵᱟᱦᱟᱫᱩᱨ ᱜᱚᱢᱠᱮ᱾ ᱦᱮᱸ? ᱟᱸᱡᱚᱢ ᱵᱤᱱ ᱵᱟᱦᱟᱫᱩᱨ ᱜᱚᱢᱠᱮ᱾ ᱦᱟᱯᱮ ᱟᱞᱚᱢ ᱯᱟᱸᱡᱟᱭᱤᱧᱟ᱾ ᱵᱟᱦᱟᱫᱩᱨ ᱜᱚᱢᱠᱮ, ᱱᱟᱥᱮᱱᱟᱜ ᱟᱸᱡᱚᱢ ᱵᱤᱱ, ᱟᱹᱞᱤᱧ ᱫᱚ ᱢᱟᱨᱮ ᱴᱤᱵᱷᱤ ᱯᱟᱥᱴᱟ ᱠᱷᱚᱱ ᱞᱤᱧ ᱦᱮᱡ ᱟᱠᱟᱱᱟᱞᱤᱧ᱾ ᱤᱧᱤᱧ ᱵᱟᱲᱟᱭ ᱜᱮᱭᱟ ᱟᱢ ᱢᱟᱨᱮ ᱴᱤᱵᱷᱤ ᱯᱟᱥᱴᱟ ᱠᱷᱚᱱᱮᱢ ᱦᱮᱡ ᱟᱠᱟᱱᱟ, ᱢᱮᱱᱠᱷᱟᱱ ᱪᱮᱫᱟᱜ ᱤᱧ ᱫᱚ ᱱᱚᱝᱠᱟ ᱫᱚᱢ ᱯᱟᱸᱡᱟ ᱠᱟᱛᱮ ᱢᱟᱱᱮ ᱯᱟᱸᱡᱟ ᱨᱮᱱᱟᱜ ᱢᱚᱛᱞᱚᱵ ᱫᱚ ᱦᱩᱭᱩᱜ ᱠᱟᱱᱟ, ᱟᱹᱵᱤᱱ ᱴᱷᱮᱱ ᱦᱟᱸᱰᱮ ᱡᱮ ᱫᱟᱠᱟ ᱡᱚᱢ ᱯᱚᱨᱮ ᱨᱮᱥᱴᱩᱨᱮᱱᱴ ᱨᱮ, ᱦᱳᱭ, ᱦᱳᱭ, ᱦᱳᱭ᱾ ᱦᱮᱞᱟ, ᱱᱚᱰᱮ ᱵᱷᱟᱹᱜᱤ ᱥᱮ ᱟᱹᱵᱤᱱᱟᱜ ᱤᱱᱴᱟᱨᱵᱷᱤᱭᱩ ᱵᱟᱭ ᱦᱟᱛᱟᱣ ᱦᱩᱭ ᱞᱮᱱᱟ᱾ ᱚᱱᱟ ᱠᱷᱟᱹᱛᱤᱨ ᱟᱨᱦᱚᱸ ᱱᱚᱰᱮᱢ ᱯᱟᱸᱡᱟ ᱟᱹᱜᱩ ᱠᱟᱹᱫᱤᱧᱟ᱾ ᱦᱳᱭ᱾ ᱯᱟᱸᱡᱟ ᱫᱚ ᱢᱟᱱᱮ ᱟᱹᱞᱤᱧ ᱦᱚᱸ ᱱᱚᱛᱮ ᱠᱳᱞᱠᱟᱛᱟ ᱥᱮᱱ᱾ ᱱᱚᱛᱮ ᱨᱮᱜᱮᱢ ᱛᱟᱦᱮᱱᱟ? ᱱᱚᱛᱮ ᱨᱮ ᱛᱟᱦᱮᱸ ᱫᱚ ᱵᱟᱝᱟ, ᱱᱚᱛᱮ ᱦᱚᱸ ᱟᱯᱮ ᱞᱮᱠᱟᱱ ᱢᱟᱱᱮ ᱥᱮᱬᱟ ᱥᱮᱬᱟ ᱟᱨᱴᱤᱥᱴ ᱠᱚᱣᱟᱜ ᱨᱮᱥᱴᱩᱨᱮᱱᱴ ᱴᱷᱮᱡ ᱤᱱᱴᱟᱨᱵᱷᱤᱭᱩᱢ ᱦᱟᱛᱟᱣ ᱠᱮᱜᱼᱟ? ᱦᱚᱸ, ᱦᱟᱛᱟᱣ ᱱᱚᱰᱮ ᱫᱚ ᱟᱨᱦᱚᱸ ᱪᱮᱫ ᱛᱮᱢ ᱥᱮᱴᱮᱨ? ᱢᱮᱱᱠᱷᱟᱱ ᱵᱚᱥ ᱛᱮᱞᱤᱧ ᱥᱮᱴᱮᱨ ᱟᱠᱟᱱᱟ᱾ ᱵᱚᱥ ᱛᱮ ᱱᱟᱰᱮ, ᱱᱟᱰᱮ? ᱦᱳᱭ, ᱵᱚᱥ ᱛᱮ ᱥᱮᱴᱮᱨ ᱟᱠᱟᱱᱟ᱾ ᱱᱚᱰᱮ ᱦᱚᱸ ᱟᱯᱮ ᱢᱟᱱᱮ ᱱᱚᱛᱮ ᱨᱮ ᱠᱟᱹᱡ ᱛᱟᱦᱮᱸ ᱦᱩᱭᱩᱜᱼᱟ, ᱟᱨ ᱵᱩᱡᱷᱟᱹᱣ᱾ ᱪᱮᱫ ᱤᱱᱴᱟᱨᱵᱷᱤᱭᱩ ᱵᱟᱹᱠᱤ ᱦᱮᱱᱟᱜ ᱜᱮᱭᱟ? ᱦᱳᱭ, ᱟᱫᱚ ᱦᱟᱸᱰᱮ ᱵᱷᱟᱹᱜᱤ ᱥᱮ ᱟᱹᱵᱤᱱᱟᱜ ᱢᱟᱱᱮ ᱟᱹᱞᱤᱧᱟᱜ ᱤᱱᱴᱟᱨᱵᱷᱤᱭᱩ ᱢᱟᱱᱮ ᱟᱪᱪᱷᱟ, ᱢᱟ ᱞᱚᱜᱚᱱ ᱞᱟᱹᱭ ᱢᱮ, ᱞᱚᱜᱚᱱᱚᱜ ᱠᱟᱱᱟᱞᱮ ᱟᱞᱮ ᱠᱟᱹᱴᱤᱡ ᱟᱫᱚ ᱞᱮ ᱟᱬᱜᱚ ᱟᱠᱟᱱᱟ᱾ ᱱᱚᱰᱮ ᱧᱤᱫᱟᱹ ᱚᱠᱛᱚ ᱱᱤᱛᱚᱜ ᱢᱟ 8ᱴᱟ ᱯᱟᱠᱷᱟ ᱯᱟᱠᱷᱤ ᱦᱩᱭᱩᱜ ᱠᱟᱱᱟ, ᱟᱫᱚ ᱱᱚᱰᱮ ᱪᱮᱫ ᱠᱷᱟᱹᱛᱤᱨ ᱱᱚᱰᱮ ᱟᱫᱚ ᱟᱬᱜᱚ ᱵᱟᱞᱮ ᱟᱬᱜᱚᱱᱟ, ᱟᱫᱚ ᱜᱟᱹᱰᱤ ᱨᱮᱜᱮ ᱞᱮ ᱫᱩᱲᱩᱵ ᱛᱷᱤᱨ ᱠᱚᱜᱼᱟ ᱥᱟᱨᱟ ᱜᱷᱟᱹᱲᱤᱡ, ᱟᱫᱚ ᱫᱟᱜ ᱡᱚᱝ ᱠᱚᱫᱚ ᱵᱟᱞᱮ ᱟᱬᱜᱚᱱᱟ᱾ ᱦᱳᱭ, ᱱᱚᱣᱟ ᱢᱟ ᱴᱷᱤᱠ ᱠᱟᱛᱷᱟ ᱠᱟᱱᱟ᱾ ᱟᱫᱚ ᱫᱟᱜ ᱡᱚᱝ ᱠᱚ ᱠᱟᱹᱴᱤᱡ ᱞᱮ ᱟᱬᱜᱚ ᱟᱠᱟᱱᱟ᱾ ᱴᱷᱤᱠᱟᱹ ᱫᱟᱲᱮᱭᱟᱜ ᱠᱟᱱᱟ ᱵᱤᱱ ᱛᱚ, ᱥᱮᱛᱟᱜ ᱨᱮᱞᱮ ᱩᱰᱩᱠ ᱟᱠᱟᱱᱟ, ᱱᱚᱜᱼᱚᱭ ᱨᱟᱛᱤ 7ᱴᱟ ᱦᱩᱭᱮᱱ ᱜᱮᱭᱟ, ᱟᱹᱣᱨᱤ ᱞᱮ ᱥᱮᱴᱮᱨᱚᱜᱼᱟ᱾ ᱛᱤᱨᱮ ᱯᱮ ᱩᱰᱩᱠ ᱟᱠᱟᱱᱟ? ᱟᱹᱞᱤᱧ ᱢᱟ ᱵᱟᱹᱞᱤᱧ ᱵᱟᱲᱟᱭ ᱟᱠᱟᱫ ᱞᱤᱧ ᱥᱮ᱾ ᱦᱳᱭ, ᱥᱮᱛᱟᱜ ᱨᱮᱞᱮ ᱩᱰᱩᱠ ᱟᱠᱟᱱᱟ, 7ᱴᱟ ᱦᱩᱭᱮᱱ ᱜᱮᱭᱟ, ᱟᱹᱣᱨᱤ ᱞᱮ ᱥᱮᱴᱮᱨᱚᱜᱼᱟ᱾ ᱥᱮᱴᱮᱨ ᱞᱮᱱ ᱜᱮᱞᱮ, ᱛᱟᱨᱯᱚᱨᱮ ᱦᱟᱸᱜ ᱤᱱᱟᱹ ᱯᱚᱨᱮ ᱟᱞᱮᱭᱟᱜ ᱠᱟᱹᱢᱤ ᱪᱟᱵᱟᱜᱼᱟ᱾ ᱟᱪᱪᱷᱟ, ᱟᱯᱮ ᱡᱮ ᱡᱟᱶᱟᱭ ᱛᱟᱠᱚ ᱚᱲᱟᱜ ᱯᱮ ᱪᱟᱞᱟᱜ ᱠᱟᱱᱟ ᱦᱟᱸᱜ ᱪᱮᱛᱟ, ᱦᱮᱸ, ᱚᱠᱚᱭ ᱡᱮ ᱟᱹᱵᱤᱱ ᱵᱷᱟᱹᱣᱱᱤ ᱦᱟᱸᱜ ᱚᱠᱚᱭ, ᱦᱳᱭ, ᱦᱳᱭ, ᱥᱤᱥᱴᱚᱨ ᱦᱟᱸᱜ ᱚᱠᱚᱭ? ᱦᱳᱭ, ᱦᱳᱭ, ᱦᱳᱭ᱾ ᱢᱤᱫᱴᱟᱝ ᱢᱟᱹᱭ ᱜᱤᱫᱽᱨᱟᱹ᱾ ᱢᱟᱹᱭ ᱜᱤᱫᱽᱨᱟᱹ᱾ ᱦᱳᱭ᱾ ᱟᱫᱚ ᱱᱚᱰᱮ ᱫᱚ ᱪᱮᱫ ᱠᱷᱟᱹᱛᱤᱨ ᱪᱟᱞᱟᱜ ᱠᱟᱱᱟ ᱯᱮ ᱦᱟᱸᱜ? ᱵᱟᱹᱦᱩ ᱫᱟᱠᱟ ᱡᱚᱢ᱾ ᱵᱟᱹᱦᱩ ᱫᱟᱠᱟ ᱡᱚᱢ᱾ ᱦᱳᱭ᱾ ᱡᱩᱫᱤ ᱵᱟᱹᱦᱩ ᱫᱟᱠᱟ ᱡᱚᱢ ᱯᱮ ᱪᱟᱞᱟᱜ ᱠᱟᱱᱟ ᱱᱚᱰᱮ, ᱦᱳᱭ᱾ ᱟᱫᱚ ᱦᱟᱸᱰᱮ ᱦᱳᱴᱮᱞ ᱫᱚ ᱪᱮᱫ ᱠᱷᱟᱹᱛᱤᱨ ᱯᱮ ᱡᱚᱢᱮᱫ ᱛᱟᱦᱮᱸᱫ? ᱦᱳᱴᱮᱞ ᱨᱮᱫᱚ ᱚᱸᱰᱮ ᱞᱮ ᱡᱚᱢ ᱠᱮᱜᱼᱟ, ᱟᱫᱚ ᱨᱮᱸᱜᱮᱡ ᱛᱮ ᱟᱫᱚ 12 ᱜᱷᱚᱱᱴᱟ ᱞᱮ ᱛᱟᱦᱮᱸ ᱠᱚᱜᱼᱟ᱾ ᱵᱟᱝᱟ, ᱦᱮᱸ? ᱟᱫᱚ ᱚᱲᱟᱜ ᱠᱷᱚᱱ ᱢᱟ ᱵᱷᱮᱡᱟ ᱠᱟᱜ ᱯᱮᱭᱟ ᱠᱚ ᱠᱤ ᱪᱟᱞᱟᱜ ᱠᱟᱱᱟ ᱯᱮ ᱵᱟᱹᱦᱩ ᱫᱟᱠᱟ ᱡᱚᱢ᱾ ᱥᱟᱺᱜᱤᱧ ᱫᱚ ᱟᱫᱚ ᱦᱚᱨ ᱨᱮᱫᱚ ᱞᱮ ᱩᱰᱩᱠ ᱟᱠᱟᱱᱟ, ᱢᱟᱱᱮ ᱩᱰᱤᱥᱟ ᱠᱷᱚᱡ ᱵᱮᱝᱜᱚᱞ, ᱚᱱᱟ ᱦᱚᱸ ᱳᱭᱮᱥᱴ ᱵᱮᱝᱜᱚᱞ ᱯᱟᱨᱚᱢ ᱠᱟᱛᱮ ᱦᱟᱸᱜ 24 ᱱᱚᱨᱛᱷ ᱯᱟᱨᱜᱟᱱᱟ ᱰᱤᱥᱴᱨᱤᱠᱴ, ᱢᱟᱱᱮ ᱵᱩᱡᱷᱟᱹᱣ ᱫᱟᱲᱮᱭᱟᱜ ᱠᱟᱱᱟ ᱵᱤᱱ ᱛᱚ? ᱦᱚᱸ, ᱛᱚ ᱵᱩᱡᱷᱟᱹᱣ᱾ ᱛᱟᱞᱟᱨᱮ ᱫᱟᱜ ᱡᱚᱝ ᱠᱚ ᱮᱢᱟᱱ ᱛᱮᱢᱟᱱ ᱦᱮᱱᱟᱜᱼᱟ, ᱟᱨᱦᱚᱸ ᱡᱚᱢᱟᱜ ᱧᱩᱣᱟᱜ ᱠᱚ ᱦᱮᱱᱟᱜᱼᱟ ᱥᱮ, ᱨᱮᱸᱜᱮᱡ ᱛᱮᱜᱮ ᱞᱮ ᱫᱩᱲᱩᱵ ᱠᱚᱜᱼᱟ ᱟᱞᱮ ᱫᱚ᱾ ᱚ ᱦᱚᱸ, ᱢᱟᱱᱮ ᱱᱚᱣᱟ ᱛᱮ ᱦᱚᱨ ᱠᱚᱨᱮ ᱫᱚ ᱟᱯᱮ ᱢᱟᱱᱮ ᱡᱚᱢ ᱛᱚᱨᱟᱭ ᱜᱮᱭᱟ ᱯᱮ? ᱠᱟᱹᱴᱤᱡ ᱟᱬᱜᱚ ᱠᱟᱛᱮ ᱠᱟᱹᱴᱤᱡ ᱞᱮ ᱦᱟᱞᱠᱟ ᱧᱚᱜᱚᱜ ᱠᱟᱱᱟ, ᱫᱟᱜ ᱡᱚᱢ ᱠᱚ ᱠᱟᱹᱴᱤᱡ ᱞᱮ ᱟᱬᱜᱚᱱ ᱠᱟᱱᱟ, ᱤᱱᱟᱹ ᱯᱚᱨᱮ ᱟᱨᱦᱚᱸ ᱞᱮ ᱪᱟᱞᱟᱜᱼᱟ᱾ ᱟᱹᱵᱤᱱ, ᱩᱱᱟᱹᱜ ᱟᱹᱞᱤᱧ ᱴᱷᱮᱱ ᱚᱠᱛᱚ ᱵᱟᱹᱱᱩᱜᱼᱟ, ᱱᱤᱛ ᱟᱨᱦᱚᱸ ᱞᱮ ᱪᱟᱞᱟᱜᱼᱟ, ᱟᱨᱦᱚᱸ ᱞᱮ ᱧᱤᱫᱟᱹᱜᱼᱟ᱾ ᱟᱸᱡᱚᱢ, ᱟᱸᱡᱚᱢ ᱜᱚᱢᱠᱮ, ᱦᱚᱸ, ᱞᱟᱹᱭ ᱛᱚᱵᱮ ᱠᱷᱟᱱ, ᱡᱮᱦᱮᱛᱩ ᱵᱟᱹᱦᱩ ᱫᱟᱠᱟ ᱡᱚᱢ ᱪᱟᱞᱟᱜ, ᱦᱳᱭ᱾ ᱛᱚᱵᱮ ᱠᱷᱟᱱ ᱤᱧ ᱦᱚᱸ ᱤᱫᱤ ᱛᱟᱹᱨᱤᱧ ᱯᱮᱥᱮ, ᱤᱧ ᱦᱚᱸᱧ ᱪᱟᱞᱟᱜ ᱥᱟᱱᱟᱧ ᱠᱟᱱᱟ ᱟᱹᱵᱤᱱ ᱥᱟᱞᱟᱜ᱾ ᱟᱢ ᱦᱚᱸ ᱵᱟᱹᱦᱩ ᱫᱟᱠᱟ ᱡᱚᱢ ᱥᱟᱱᱟᱭᱮᱫ ᱢᱮᱭᱟ? ᱵᱟᱹᱦᱩ ᱫᱟᱠᱟ ᱢᱟᱱᱮ ᱟᱯᱮ ᱠᱚ ᱥᱟᱞᱟᱜ ᱠᱟᱹᱡ ᱢᱮᱥᱟ ᱨᱮᱱᱟᱜ ᱪᱟᱱᱥ ᱠᱚ ᱮᱢᱟᱹᱧ ᱯᱮᱥᱮ᱾ ᱟᱢ ᱫᱚ ᱪᱮᱫ ᱮᱢ ᱪᱤᱠᱟᱹᱭᱟ? ᱟᱞᱮ ᱫᱚ ᱚᱸᱰᱮ ᱫᱚᱞᱮ ᱮᱱᱮᱡᱟ, ᱟᱢ ᱫᱚᱢ ᱪᱤᱠᱟᱹᱭᱟ? ᱵᱟᱝᱟ, ᱤᱧ ᱫᱚ ᱢᱟᱨᱮ ᱴᱤᱵᱷᱤ ᱵᱟᱞᱟ ᱱᱚᱛᱮ ᱵᱮᱝᱜᱚᱞ ᱥᱮᱫ ᱤᱧ ᱦᱮᱡ ᱮᱱᱟ, ᱢᱟᱱᱮ ᱟᱯᱮ ᱞᱮᱠᱟᱱᱟᱜ ᱢᱟᱱᱮ ᱟᱨᱴᱤᱥᱴ ᱤᱱᱴᱟᱨᱵᱷᱤᱭᱩ ᱦᱟᱛᱟᱣ ᱵᱟᱠᱷᱨᱟ᱾ ᱛᱚ ᱤᱧᱟᱹᱜ ᱤᱱᱴᱟᱨᱵᱷᱤᱭᱩ ᱠᱚᱫᱚ ᱡᱚᱛᱚ ᱪᱟᱵᱟ ᱟᱠᱟᱱᱟ᱾ ᱟᱫᱚ ᱟᱹᱵᱤᱱ ᱧᱟᱢ ᱠᱟᱜ ᱵᱤᱱ ᱥᱮ, ᱤᱧ ᱫᱚ ᱟᱹᱵᱤᱱ ᱥᱟᱶ ᱜᱮ ᱪᱟᱞᱟᱜ ᱥᱟᱱᱟᱧ ᱠᱟᱱᱟ᱾ ᱵᱩᱡᱷᱟᱹᱣ ᱵᱤᱱ, ᱢᱟᱱᱮ ᱟᱞᱮᱭᱟᱜ ᱜᱟᱹᱰᱤ ᱨᱮ ᱡᱟᱭᱜᱟ ᱵᱟᱹᱱᱩᱜᱼᱟ᱾ ᱟᱢ ᱫᱟᱲᱮᱭᱟᱜ ᱠᱷᱟᱱ ᱫᱚ ᱱᱚᱜᱼᱚᱭ ᱡᱮ ᱴᱨᱟᱠ ᱠᱚ ᱪᱟᱞᱟᱜ ᱠᱟᱱ ᱫᱚ, ᱱᱚᱜᱼᱚᱭ ᱴᱨᱟᱠ ᱠᱚ ᱪᱟᱞᱟᱜ ᱠᱟᱱ ᱫᱚ, ᱚᱱᱟ ᱴᱨᱟᱠ ᱛᱮ ᱪᱟᱞᱟᱜ ᱢᱮ ᱟᱢ ᱡᱩᱫᱤᱢ ᱫᱟᱲᱮᱭᱟᱜ ᱠᱷᱟᱱ᱾ ᱟᱞᱮᱭᱟᱜ ᱜᱟᱹᱰᱤ ᱨᱮᱫᱚ ᱡᱟᱭᱜᱟ ᱵᱟᱹᱱᱩᱜᱼᱟ, ᱵᱟᱞᱮ ᱤᱫᱤ ᱫᱟᱲᱮᱭᱟᱜᱼᱟ᱾ ᱦᱳᱭ, ᱛᱚᱵᱮ ᱠᱷᱟᱱ ᱟᱹᱵᱤᱱᱟᱜ ᱱᱚᱢᱵᱚᱨ ᱠᱚ ᱢᱮᱥᱮᱡᱽ ᱤᱧ ᱵᱤᱱ ᱥᱮ, ᱟᱹᱵᱤᱱᱟᱜ ᱯᱷᱳᱱ ᱛᱤᱧ ᱪᱟᱞᱟᱜᱼᱟ ᱯᱚᱨᱮ ᱛᱮ ᱨᱮᱦᱚᱸ᱾ ᱯᱷᱳᱱ ᱯᱷᱳᱱ ᱛᱮ, ᱯᱷᱳᱱ ᱯᱷᱳᱱ ᱛᱮ᱾ ᱟᱫᱚ ᱢᱮᱱ ᱦᱩᱭᱩᱜ ᱠᱟᱱᱟ, ᱟᱹᱵᱤᱱ ᱟᱯᱮ ᱚᱠᱟ ᱨᱮᱯᱮ ᱪᱟᱞᱟᱜᱼᱟ? ᱤᱧᱟᱹᱜ ᱯᱨᱚᱯᱟᱨ ᱮᱰᱨᱮᱥ ᱢᱟ ᱵᱟᱹᱧ ᱵᱟᱲᱟᱭ ᱠᱟᱜᱼᱟ ᱥᱮ᱾ ᱵᱟᱢ ᱵᱟᱲᱟᱭᱟ, ᱥᱟᱨᱟ ᱜᱷᱟᱹᱲᱤᱡ ᱮᱢ ᱯᱷᱳᱱᱟ, ᱤᱧᱮᱢ ᱵᱤᱡᱤ ᱪᱟᱵᱟᱭᱤᱧᱟ, ᱤᱧᱮᱢ ᱯᱟᱜᱽᱞᱟ ᱜᱚᱫ ᱠᱟᱹᱧᱟ᱾ ᱟᱢ ᱯᱟᱸᱡᱟ ᱠᱷᱟᱱ ᱫᱚ ᱯᱟᱸᱡᱟ ᱞᱮᱢ ᱱᱚᱜᱼᱚ ᱱᱚᱣᱟ ᱜᱟᱹᱰᱤ ᱠᱚᱛᱮ, ᱟᱨ ᱯᱷᱳᱱ ᱫᱚ ᱵᱟᱹᱧ ᱮᱢ ᱫᱟᱲᱮᱭᱟᱜᱼᱟ᱾ ᱤᱧ ᱫᱚᱧ ᱪᱟᱞᱟᱣᱮᱱᱟ, ᱢᱟ ᱮᱱᱠᱷᱟᱱ ᱟᱞᱚᱢ ᱢᱤᱛᱟᱹᱧᱟ ᱢᱟᱨᱮ ᱴᱤᱵᱷᱤ ᱵᱟᱞᱟ᱾ ᱢᱟ ᱛᱚᱵᱮ ᱡᱚᱦᱟᱨ ᱜᱮ᱾ ᱦᱳᱭ, ᱪᱟᱞᱟᱜ ᱠᱟᱹᱱᱟᱹᱧ ᱵᱟᱦᱟᱫᱩᱨ ᱜᱚᱢᱠᱮ᱾